ᱭᱟ, ᱡᱟᱸᱜᱟ ᱛᱚ, ᱡᱟᱸᱜᱟ ᱞᱟᱛᱟᱨ ᱢᱮ᱾ ᱦᱮᱸ? ᱡᱟᱸᱜᱟ ᱞᱟᱛᱟᱨ ᱢᱮ᱾ ᱡᱟᱸᱜᱟ ᱫᱚᱠᱚ ᱞᱟᱛᱟᱨᱟ? ᱭᱟ, ᱡᱟᱸᱜᱟ ᱫᱚ ᱞᱟᱛᱟᱨ ᱢᱮ᱾ ᱪᱮᱦᱨᱟ ᱡᱟᱭᱜᱟᱢ ᱧᱟᱢ ᱠᱮᱜᱼᱟ, ᱟᱫᱚ ᱯᱩᱨᱟᱹ ᱠᱟᱴᱟ ᱞᱟᱫᱮ ᱠᱟᱛᱮᱢ ᱫᱩᱲᱩᱵ ᱟᱠᱟᱱᱟ᱾ ᱭᱟ, ᱤᱧ ᱫᱩᱧ ᱵᱷᱟᱹᱵᱤᱭᱮᱜᱼᱟ ᱟᱹᱰᱤ ᱯᱷᱟᱨᱪᱟ ᱯᱷᱟᱹᱨᱪᱤ ᱡᱟᱭᱜᱟ ᱥᱮ, ᱟᱫᱚ ᱚᱱᱟ ᱠᱷᱟᱹᱛᱤᱨ ᱡᱟᱸᱜᱟᱧ ᱪᱮᱛᱟᱱ ᱜᱚᱫ ᱠᱮᱜᱼᱟ᱾ ᱱᱤᱛᱤᱧ ᱴᱷᱤᱠᱟᱹᱭᱟ ᱟᱢ ᱟᱹᱜᱩ ᱠᱟᱛᱮ ᱱᱚᱰᱮ ᱤᱧ ᱛᱤᱱ ᱢᱟᱨᱟᱝ ᱤᱧ ᱵᱷᱩᱞ ᱟᱠᱟᱫ᱾ ᱭᱟ, ᱱᱚᱰᱮ ᱫᱚ ᱩᱱᱟᱹᱜ ᱜᱟᱱ ᱦᱚᱲ ᱠᱚ ᱦᱤᱡᱩᱜᱼᱟ, ᱦᱮᱸ? ᱩᱱᱠᱩ ᱠᱚ ᱫᱮᱡᱚᱜᱼᱟ, ᱫᱩᱲᱩᱵ ᱟᱠᱚ᱾ ᱵᱟᱝᱟ, ᱫᱮᱡ ᱢᱟ ᱵᱟᱠᱚ ᱫᱮᱡᱚᱜᱼᱟ, ᱱᱚᱰᱮ ᱠᱚ ᱫᱩᱲᱩᱵᱼᱟ᱾ ᱫᱩᱲᱩᱵᱼᱟ᱾ ᱟᱫᱚ ᱟᱢᱟᱜ ᱚᱱᱟ ᱚᱸᱡᱽᱨᱟ ᱦᱟᱜ ᱡᱩᱫᱤ ᱨᱮᱠᱚ ᱫᱩᱲᱩᱵᱼᱟ, ᱟᱠᱚᱣᱟᱜ ᱚᱵᱚᱥᱛᱟ ᱛᱟᱦᱮᱱᱟ, ᱩᱱᱠᱩ ᱛᱤᱱᱟᱹᱜ ᱠᱤᱥᱟᱹᱬ ᱠᱤᱥᱟᱹᱬ ᱦᱚᱲ᱾ ᱦᱳᱭ, ᱦᱳᱭ, ᱴᱷᱤᱠ ᱠᱟᱛᱷᱟᱢ ᱞᱟᱹᱭᱮᱜᱼᱟ᱾ ᱮ ᱡᱷᱚᱝᱞᱟ, ᱮ ᱡᱷᱚᱝᱞᱟ᱾ ᱦᱮᱸ᱾ ᱭᱟ, ᱵᱮᱥ ᱵᱮᱥ ᱡᱤᱱᱤᱥ ᱫᱮᱠᱷᱟᱣᱤᱧ ᱛᱟᱞᱟᱝ ᱢᱮᱥᱮ ᱭᱟ᱾ ᱵᱮᱥ ᱵᱮᱥ ᱡᱤᱱᱤᱥ? ᱦᱳᱭ᱾ ᱢᱟᱱᱮ ᱟᱵᱚ ᱟᱹᱛᱩ ᱥᱮᱱ ᱨᱮ ᱡᱟᱦᱟᱸ ᱡᱤᱱᱤᱥ ᱵᱟᱢ ᱧᱮᱞ ᱟᱠᱟᱫ, ᱱᱚᱰᱮ ᱚᱱᱠᱟᱱᱟᱜ ᱧᱮᱞ ᱥᱟᱱᱟᱭᱮᱫ ᱢᱮᱭᱟ? ᱦᱳᱭ, ᱦᱳᱭ, ᱦᱳᱭ᱾ ᱴᱷᱤᱠ ᱜᱤᱧ ᱫᱮᱠᱷᱟᱣ ᱟᱢᱟ᱾ ᱦᱮᱸ? ᱭᱟ, ᱡᱮ ᱢᱤᱫᱴᱮᱡ ᱩᱱᱠᱤᱱ ᱵᱟᱨᱭᱟ ᱠᱩᱲᱤᱢ ᱧᱮᱞᱮᱫ ᱠᱤᱱᱟ? ᱭᱟ, ᱳᱭ, ᱟᱹᱰᱤ ᱪᱚᱨᱚᱠ ᱠᱩᱲᱤ᱾ ᱱᱚᱝᱠᱟᱱ ᱠᱩᱲᱤ ᱟᱵᱚ ᱥᱮᱱ ᱮᱢ ᱧᱮᱞ ᱟᱠᱟᱣᱱᱟ? ᱭᱟ, ᱱᱚᱝᱠᱟᱱ ᱠᱚ ᱵᱟᱨᱭᱟ ᱛᱤ ᱵᱟᱨᱭᱟ ᱡᱟᱸᱜᱟ ᱵᱟᱞᱟ ᱫᱚᱧ ᱧᱮᱞ ᱠᱟᱜ ᱠᱚᱣᱟ, ᱢᱮᱱᱠᱷᱟᱱ ᱱᱩᱱ ᱪᱮᱦᱨᱟ, ᱱᱩᱱ ᱪᱚᱨᱚᱠ ᱟᱹᱠᱤᱱᱟᱜ ᱢᱩᱴᱷᱟᱹᱱ, ᱚᱱᱠᱟᱱ ᱠᱚᱫᱚ ᱵᱟᱹᱧ ᱧᱮᱞ ᱠᱟᱣᱱᱟ᱾ ᱴᱷᱤᱠ, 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 ᱴᱷᱤᱠ᱾ ᱨᱚᱯᱚᱲᱟᱞᱟᱝ᱾ ᱭᱟ, ᱨᱚᱯᱚᱲᱟᱞᱟᱝ, ᱪᱟᱞᱟᱜ ᱟᱞᱟᱝ, ᱴᱷᱤᱠ ᱜᱮᱭᱟ, ᱨᱚᱯᱚᱲᱟᱞᱟᱝ, ᱪᱮᱫ ᱦᱚᱸ ᱵᱟᱝ ᱠᱟᱱᱟ, ᱦᱮᱸ᱾ ᱟᱹᱰᱤ ᱪᱚᱨᱚᱠ ᱠᱤᱱ ᱡᱩᱞᱤᱭᱟᱹᱝᱚᱜ ᱠᱟᱱᱟ ᱢᱟᱥᱮ᱾ ᱱᱩᱠᱤᱱ ᱫᱚ ᱱᱟᱦᱟᱜ ᱧᱮᱞ ᱢᱮ, ᱦᱮᱸ᱾ ᱟᱵᱚ ᱚᱱᱟ ᱵᱟᱝᱟ, ᱫᱚᱠᱛᱟ ᱡᱚᱢ ᱠᱩᱲᱤ ᱫᱚ ᱱᱟᱦᱟᱜ ᱟᱞᱚᱢ ᱢᱚᱱᱮ ᱠᱤᱱᱟ᱾ ᱟᱪᱪᱷᱟ᱾ ᱱᱩᱠᱤᱱ ᱫᱚ ᱦᱩᱭᱩᱜ ᱠᱟᱱᱟ ᱠᱤᱱ ᱵᱟᱡᱟᱨ ᱫᱤᱥᱚᱢ ᱠᱩᱲᱤ᱾ ᱟᱪᱪᱷᱟ᱾ ᱵᱟᱡᱟᱨ ᱥᱴᱟᱭᱤᱞ ᱛᱮ ᱱᱟᱦᱟᱜ ᱨᱚᱯᱚᱲ ᱦᱩᱭᱩᱜᱼᱟ᱾ ᱵᱟᱡᱟᱨ ᱥᱴᱟᱭᱤᱞ? ᱵᱟᱡᱟᱨ ᱥᱴᱟᱭᱤᱞ ᱛᱮ ᱨᱚᱯᱚᱲ ᱦᱩᱭᱩᱜᱼᱟ᱾ ᱚ ᱦᱚᱸ᱾ ᱟᱨ ᱱᱚᱜᱼᱚᱭ ᱩᱱᱠᱤᱱ ᱟᱹᱰᱤ ᱪᱚᱨᱚᱠ ᱠᱤᱱ ᱡᱷᱤᱞᱤᱭᱟᱹᱝᱚᱜ ᱠᱟᱱᱟ᱾ ᱧᱮᱞᱮᱫ ᱠᱤᱱᱟᱢ ᱛᱚ? ᱦᱳᱭ, ᱦᱳᱭ, ᱦᱳᱭ᱾ ᱴᱷᱤᱠ ᱜᱮᱭᱟ, ᱫᱮᱞᱟ ᱛᱚᱵᱮ ᱞᱟᱝ ᱪᱟᱞᱟᱜᱼᱟ᱾ ᱦᱟᱯᱮ, ᱦᱮᱸ, ᱱᱟᱥᱮᱱᱟᱜ, ᱦᱮᱸ? ᱦᱮᱸ᱾ ᱱᱟᱥᱮᱱᱟᱜ, ᱟᱨ ᱱᱚᱰᱮ ᱫᱩᱲᱩᱵ ᱛᱟᱞᱟᱝ ᱢᱮ, ᱦᱳᱭ᱾ ᱦᱮᱸ᱾ ᱦᱮᱸ, ᱱᱟᱥᱮᱱᱟᱜ, ᱦᱮᱸ᱾ ᱭᱟ, ᱱᱩᱭ ᱦᱚᱲ ᱫᱚ ᱫᱟᱹᱲ ᱠᱮᱫ ᱪᱮᱫᱟᱜ? ᱠᱩᱲᱤ ᱥᱮᱱ ᱜᱮ ᱱᱩᱭ ᱢᱟ ᱠᱷᱮᱧᱪᱚᱨ ᱥᱮᱱᱚᱜ ᱠᱟᱱ ᱫᱚ᱾ ᱡᱟᱦᱟᱱᱟᱜ ᱠᱚ ᱵᱟᱭ ᱪᱤᱠᱟᱹ ᱮᱢᱟᱱ ᱠᱤᱱᱟ ᱛᱚ? ᱱᱩᱭ ᱥᱟᱞᱟ ᱵᱚᱬᱚ ᱵᱷᱟᱞᱩᱧ ᱟᱹᱜᱩ ᱟᱠᱟᱫᱮᱭᱟ᱾ ᱥᱟᱞᱟ ᱵᱤᱨ ᱵᱷᱤᱛᱤᱨ ᱨᱤᱱᱤᱡ ᱵᱟᱱᱟ᱾ ᱱᱚᱣᱟ ᱯᱟᱨᱠ ᱨᱮ ᱚᱠᱚᱭ ᱠᱩᱲᱤ ᱠᱚ ᱥᱟᱞᱟᱜ ᱪᱮᱫ ᱮ ᱪᱤᱠᱟᱹᱭᱟ? ᱵᱟᱝᱟ, ᱵᱟᱝᱟ, ᱵᱟᱭ ᱜᱟᱱᱚᱜᱼᱟ, ᱵᱟᱭ ᱜᱟᱱᱚᱜᱼᱟ᱾ ᱵᱟᱠᱷᱟᱱ ᱤᱧ ᱜᱮ ᱱᱟᱦᱟᱜ ᱞᱟᱡᱟ ᱯᱟᱲᱟᱣ ᱦᱩᱭ ᱟᱹᱧᱟ᱾ ᱦᱟᱯᱮ ᱤᱧ ᱦᱚᱧ ᱪᱟᱞᱟᱣ ᱞᱮᱱ ᱜᱮ᱾ No, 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 no. ᱪᱤᱠᱟᱹᱭᱮᱱᱟ ᱭᱟ? ᱪᱚᱯᱚᱞ ᱦᱚᱨᱚᱜ ᱢᱮ, ᱪᱚᱯᱚᱞ ᱦᱚᱨᱚᱜ ᱢᱮ᱾ ᱪᱤᱠᱟᱹᱭᱮᱱᱟ ᱭᱟ? ᱭᱟ, ᱱᱚᱰᱮ ᱫᱚ ᱟᱢ ᱫᱚ ᱪᱮᱫ ᱮᱢ ᱪᱤᱠᱟᱹᱜᱼᱟ ᱢᱟᱥᱮ? ᱵᱟᱝᱟ, ᱵᱟᱝᱟ, ᱟᱢ ᱫᱚ ᱱᱚᱰᱮ ᱫᱚ ᱪᱮᱫ ᱮᱢ ᱪᱤᱠᱟᱹᱜᱼᱟ ᱢᱟᱥᱮ? ᱭᱟ, ᱭᱟᱢ ᱫᱮᱠᱷᱟᱣ ᱫᱤᱧ ᱫᱚ ᱪᱚᱨᱚᱠ ᱠᱩᱲᱤ ᱱᱩᱠᱤᱱ᱾ ᱟᱫᱚ ᱩᱱᱠᱤᱱ ᱥᱟᱞᱟᱜ ᱜᱮ ᱠᱟᱹᱴᱤᱡ ᱥᱩᱨ ᱠᱷᱚᱱᱤᱧ ᱧᱮᱞᱮᱫ ᱠᱤᱱᱟ ᱡᱩᱢ ᱧᱚᱜ ᱠᱟᱛᱮ᱾ ᱭᱟ, ᱱᱩᱠᱤᱱ ᱫᱚ ᱡᱩᱢ ᱠᱟᱛᱮᱢ ᱧᱮᱞᱮᱫ ᱠᱤᱱᱟ, ᱵᱟᱢ ᱵᱞᱚᱨ ᱠᱤᱱ ᱞᱟᱹᱜᱤᱫ ᱱᱟᱦᱟᱜ, ᱦᱮᱸ? ᱵᱞᱚᱨᱚᱜᱼᱟ ᱠᱤᱱ᱾ ᱵᱞᱚᱨᱚᱜᱼᱟ ᱵᱟᱝᱟ ᱠᱤᱱ᱾ ᱛᱷᱟᱯᱟ ᱢᱮᱭᱟ ᱠᱤᱱ ᱦᱩᱱᱟᱹᱝ᱾ ᱵᱷᱟᱜᱽᱭᱚ ᱵᱮᱥ ᱱᱤᱛᱚᱜ ᱫᱷᱟᱹᱵᱤᱡ ᱛᱮ ᱟᱹᱣᱨᱤ ᱠᱤᱱ ᱛᱷᱟᱯᱟ ᱢᱮᱭᱟ᱾ ᱦᱮᱸ᱾ ᱟᱢ ᱢᱤᱫᱴᱟᱝ ᱠᱟᱹᱢᱤ ᱢᱮ, ᱪᱚᱞᱚ, ᱪᱚᱞᱚ, ᱟᱞᱟᱝ ᱫᱚ ᱦᱟᱱᱛᱮ ᱥᱟᱦᱟ ᱥᱮᱱ ᱨᱮ ᱟᱨ ᱮᱴᱟᱜᱟᱜ ᱡᱤᱱᱤᱥ ᱠᱚᱞᱟᱝ ᱧᱮᱞᱟ᱾ ᱦᱮᱸ᱾ ᱱᱩᱠᱤᱱ ᱪᱚᱨᱚᱠ ᱪᱤᱠᱟᱹᱲ ᱪᱮᱦᱨᱟ ᱠᱩᱲᱤ ᱫᱚ ᱟᱞᱚᱢ ᱧᱮᱧᱮᱞᱟ᱾ এ দাদা, কি হয়েছে? তুমি কি মেন্টাল? ᱢᱮᱴᱟᱞ, ᱢᱮᱴᱟᱞ ᱭᱟᱭ ᱫᱚᱥᱮᱫ ᱞᱟᱝ ᱫᱚ᱾ ᱪᱮᱫ? ᱭᱟ, ᱢᱮᱴᱟᱞ ᱫᱚ ᱵᱟᱝᱟ, ᱟᱞᱟᱝ ᱫᱚ ᱯᱟᱜᱽᱞᱟᱭ ᱫᱚᱥᱮᱫ ᱞᱟᱝᱟ, ᱵᱩᱡᱷᱟᱹᱣ? ᱯᱟᱜᱽᱞᱟ? ᱯᱟᱜᱽᱞᱟᱭ ᱫᱚᱥᱮᱫ ᱞᱟᱝᱟ᱾ ᱪᱮᱫ ᱛᱮᱭᱟ ᱠᱤᱱ ᱨᱚᱲᱮᱫᱼᱟ? ᱵᱟᱝᱞᱟ ᱛᱮ ᱵᱟᱭ? ᱵᱟᱝᱞᱟ ᱛᱮᱠᱤᱱ ᱨᱚᱲᱮᱫ ᱠᱷᱟᱹᱛᱤᱨ ᱜᱮᱛᱚ ᱵᱟᱢ ᱵᱩᱡᱷᱟᱹᱣ ᱠᱟᱱᱟ ᱟᱫᱚ᱾ ᱵᱟᱝᱞᱟ ᱛᱮ ᱯᱟᱜᱽᱞᱟᱭ ᱫᱚᱥ ᱠᱮᱫ ᱞᱟᱝᱟ᱾ ᱯᱟᱜᱽᱞᱟᱭ ᱫᱚᱥᱮᱫ ᱞᱟᱝᱟ, ᱟᱢ ᱵᱟᱝᱞᱟ ᱠᱩᱲᱤ ᱫᱚ ᱵᱟᱞᱟᱝ ᱯᱚᱴᱟᱣ ᱫᱟᱲᱟ ᱠᱚᱣᱟ᱾ ᱪᱚ, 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 ᱟᱞᱟᱝ ᱞᱟᱝ ᱥᱟᱦᱟ ᱞᱮᱱ ᱜᱮ ᱱᱚᱰᱮ ᱠᱷᱚᱱ, ᱦᱮᱸ? ᱵᱟᱠᱷᱟᱱ ᱵᱟᱭ ᱜᱟᱱᱚᱜ ᱠᱟᱱᱟ᱾ ᱵᱟᱭ ᱜᱟᱱᱚᱜᱼᱟ ᱥᱮ? ᱵᱟᱭ ᱜᱟᱱᱚᱜᱼᱟ, ᱦᱤᱡᱩᱜ ᱢᱮ, ᱦᱤᱡᱩᱜ ᱢᱮ, ᱦᱤᱡᱩᱜ ᱢᱮ, ᱦᱤᱡᱩᱜ ᱢᱮ᱾ ᱪᱚᱞᱚ ᱞᱟᱝ᱾ ᱦᱤᱡᱩᱜ ᱢᱮ ᱫᱮᱞᱟ᱾ ᱞᱟᱜᱟ ᱟᱠᱟᱫ ᱠᱤᱱᱟ ᱞᱟᱝ ᱢᱟᱥᱮ᱾ ᱫᱤᱠᱩ ᱨᱚᱲ ᱞᱟᱝ ᱜᱟᱱ ᱞᱮᱜᱼᱟ ᱥᱮ? ᱜᱟᱱ ᱟᱠᱟᱫ ᱞᱟᱝ᱾ ᱱᱩᱠᱤᱱ ᱫᱤᱠᱩ ᱛᱮᱞᱟᱝ ᱢᱮᱛᱟᱜ ᱠᱤᱱ ᱛᱮᱠᱤᱱ ᱪᱟᱞᱟᱣ ᱮᱱᱟ, ᱵᱟᱠᱷᱟᱱ ᱱᱚᱰᱮ ᱛᱤᱱᱟᱹᱜ ᱜᱷᱟᱹᱲᱤᱡ ᱛᱟᱹᱠᱤᱱ ᱵᱚᱴᱚᱨ ᱵᱚᱴᱚᱨ ᱠᱚ ᱰᱷᱤᱞᱤᱭᱟᱝ ᱦᱚᱸ ᱵᱟᱞᱟᱝ ᱰᱷᱤᱞᱤᱭᱟᱝ ᱫᱟᱲᱮᱭᱟᱜ ᱠᱮᱭᱟ ᱦᱩᱱᱟᱹᱝ᱾ ᱠᱚᱭᱚᱜ ᱟᱠᱟᱫ ᱠᱤᱱ ᱦᱮᱡ ᱠᱟᱛᱮ ᱰᱷᱩᱨᱩ ᱰᱷᱩᱨᱩ᱾ ᱮᱭ, ᱭᱟ, ᱟᱢᱮᱢ ᱞᱟᱹᱭ ᱠᱮᱜᱼᱟ ᱩᱴᱷᱟᱹᱜ ᱢᱮ ᱫᱩ᱾ ᱤᱧ ᱫᱚ ᱪᱮᱫᱟᱜ ᱟᱢ ᱫᱚ ᱩᱴᱷᱟᱹᱜ ᱢᱮ ᱫᱩᱧ ᱢᱮᱛᱟᱢᱟ? ᱯᱟᱹᱪᱷᱞᱟᱹ ᱥᱮᱱ ᱠᱷᱚᱱ ᱚᱠᱚᱭ ᱨᱚᱲ ᱠᱮᱫ ᱞᱮᱠᱟᱧ ᱟᱸᱡᱚᱢ ᱠᱮᱜᱼᱟ, ᱩᱴᱷᱟᱹᱜ ᱢᱮ ᱫᱩ᱾ ᱭᱟ, ᱩᱱᱠᱤᱱ ᱠᱩᱲᱤ ᱠᱤᱱ ᱨᱚᱲ ᱠᱟᱱᱟ ᱥᱮ ᱪᱮᱛᱟ? ᱥᱟᱱᱛᱟᱲ ᱛᱮ? ᱥᱟᱱᱛᱟᱲ ᱛᱮᱠᱤᱱ ᱨᱚᱲ ᱠᱟᱱᱟ ᱥᱮ ᱪᱮᱛᱟ? ᱭᱟ, ᱢᱮᱴᱟᱞ ᱮ ᱫᱚᱥ ᱠᱮᱫ ᱞᱟᱝ ᱫᱚ, ᱢᱮᱴᱟᱞ, ᱛᱩᱢᱤ ᱢᱮᱴᱟᱞ᱾ ᱭᱟ, ᱵᱟᱝᱞᱟ ᱛᱮ ᱚᱱᱟ ᱫᱚ ᱢᱮᱱᱴᱟᱞ ᱮ ᱫᱚᱥ ᱠᱮᱫ ᱞᱟᱝᱟ᱾ ᱢᱮᱱᱴᱟᱞ, ᱦᱳᱭ᱾ ᱦᱳᱭ᱾ ᱭᱟ, ᱱᱩᱠᱤᱱ ᱫᱚᱠᱤᱱ ᱥᱟᱱᱛᱟᱲ ᱠᱩᱲᱤ ᱠᱟᱱᱟ ᱭᱟ? ᱭᱟ, ᱥᱟᱱᱛᱟᱲ ᱩᱴᱷᱟᱹᱣ ᱢᱮ ᱫᱩ ᱠᱤᱱ ᱞᱟᱹᱭ ᱠᱮᱜᱼᱟ, ᱤᱧ ᱢᱟᱧ ᱟᱸᱡᱚᱢ ᱧᱟᱢ ᱠᱮᱜᱼᱟ ᱯᱩᱨᱟᱹ, ᱟᱢᱮᱢ ᱟᱸᱡᱚᱢ ᱧᱟᱢ? ᱤᱧ ᱦᱚᱸᱧ ᱟᱸᱡᱚᱢ ᱧᱟᱢ ᱟᱠᱟᱜᱼᱟ᱾ ᱮᱭ, ᱥᱟᱱᱛᱟᱲ ᱛᱮᱞᱟᱝ ᱢᱮᱛᱟ ᱠᱤᱱᱟ, ᱪᱚᱞᱚ ᱥᱟᱱᱛᱟᱲ ᱛᱮᱞᱟᱝ ᱢᱮᱛᱟ ᱠᱤᱱᱟ᱾ ᱦᱳᱭ᱾ ᱪᱚᱞᱚ, ᱨᱚᱯᱚᱲ ᱠᱤᱱᱟ ᱞᱟᱝ᱾ ᱵᱟᱝᱟ, ᱵᱟᱝᱟ, ᱤᱧ ᱫᱚ ᱵᱟᱹᱧ ᱪᱟᱞᱟᱣ ᱫᱟᱲᱮᱭᱟᱜᱼᱟ ᱟᱹᱠᱤᱱ ᱴᱷᱮᱱ ᱫᱚ᱾ ᱦᱮᱸ? ᱥᱟᱞᱟ ᱚᱫᱷᱟᱭ ᱮᱢᱟᱱᱟ ᱠᱤᱱᱟ, ᱤᱧ ᱫᱚ ᱵᱟᱹᱧ ᱪᱟᱞᱟᱜᱼᱟ᱾ ᱵᱟᱢ ᱥᱮᱱᱟ? ᱵᱟᱹᱧ ᱪᱟᱞᱟᱜᱼᱟ ᱤᱧ ᱫᱚ᱾ ᱤᱧᱤᱧ ᱨᱚᱯᱚᱲᱮᱫ ᱠᱤᱱᱟ᱾ ᱭᱟ, ᱟᱞᱚᱢ ᱪᱟᱞᱟᱜᱼᱟ ᱭᱟ᱾ ᱦᱮᱸ? ᱟᱞᱚᱢ ᱪᱟᱞᱟᱜᱼᱟ᱾ ᱧᱮᱞ ᱢᱮ, ᱧᱮᱞ ᱢᱮ, ᱚᱠᱟ ᱞᱮᱠᱟ ᱥᱟᱸᱜᱮ ᱥᱟᱝ, ᱥᱟᱸᱜᱮ ᱥᱟᱝ ᱤᱧ ᱯᱚᱴᱟᱭᱮᱫ ᱠᱤᱱᱟ᱾ ᱤᱧ ᱟᱢᱟᱜ ᱠᱟᱛᱷᱟᱧ ᱵᱟᱰᱟᱭ ᱫᱟᱲᱮᱭᱟᱜ ᱠᱟᱱ ᱜᱮᱭᱟ᱾ ᱥᱟᱸᱜᱮ ᱥᱟᱝ ᱤᱧ ᱯᱚᱴᱟᱭᱮᱫ ᱠᱤᱱᱟ, ᱧᱮᱞ ᱢᱮ᱾ ᱟᱞᱚ, ᱟᱞᱚ᱾ ᱭᱟ, ᱟᱞᱚᱣᱟ ᱛᱟᱢᱟ ᱭᱟ, ᱯᱟᱲᱟᱣ ᱢᱮ ᱫᱩᱠᱤᱱ ᱵᱚᱠᱚ᱾ ᱮᱭ ᱠᱩᱲᱤ, ᱟᱹᱵᱤᱱ ᱪᱮᱫ ᱵᱤᱱ ᱞᱟᱹᱭ ᱠᱮᱜᱼᱟ? ᱟᱹᱵᱤᱱ ᱥᱟᱱᱛᱟᱲ ᱦᱚᱲ ᱫᱚ ᱵᱟᱝ ᱠᱟᱱᱟ ᱵᱤᱱ, ᱟᱹᱵᱤᱱ ᱫᱚ ᱵᱟᱝᱞᱟ ᱠᱟᱱᱟ ᱵᱤᱱ, ᱫᱤᱠᱩ ᱠᱟᱱᱟ ᱵᱤᱱ᱾ ᱟᱹᱵᱤᱱ ᱪᱮᱫ ᱠᱷᱟᱹᱛᱤᱨ ᱵᱟᱹᱵᱤᱱ ᱨᱚᱲ ᱞᱮᱜᱼᱟ ᱥᱟᱱᱛᱟᱲ ᱛᱮ, ᱞᱟᱹᱭ ᱵᱤᱱ ᱥᱮ? ᱦᱮᱸ? ᱪᱮᱫ ᱠᱷᱟᱹᱛᱤᱨ ᱵᱟᱹᱵᱤᱱ ᱨᱚᱲ ᱞᱮᱜᱼᱟ? কি বলছো? আমি কিছু বুঝতে পারে না। ᱮᱭᱟ, ᱯᱟᱨᱮᱱᱟᱭ ᱞᱟᱹᱭᱮᱜᱼᱟ, ᱯᱟᱨᱮᱱᱟ, ᱯᱟᱨᱮᱱᱟ ᱥᱮ ᱛᱟᱦᱟᱸ ᱨᱮᱛᱟ ᱱᱟᱱᱟ ᱛᱟᱨᱮᱱᱟ? ᱪᱮᱫ ᱠᱚᱢ ᱞᱟᱹᱭᱮᱜᱼᱟ? ᱦᱮᱸ? ᱵᱮᱥ ᱴᱷᱤᱠ ᱞᱟᱹᱭ ᱠᱷᱟᱱ ᱞᱟᱹᱭ ᱢᱮ, ᱵᱟᱠᱷᱟᱡ ᱦᱟᱸᱜ ᱟᱹᱰᱤ ᱨᱟᱹᱜᱤᱧ ᱵᱩᱡᱷᱟᱹᱣᱮᱜᱼᱟ᱾ ᱟᱹᱵᱤᱱ ᱤᱧ ᱱᱤᱛᱚᱜ ᱤᱧ ᱯᱚᱴᱟᱣ ᱵᱤᱱ ᱜᱮᱭᱟ᱾ ᱤᱧ ᱵᱟᱵᱟᱭ ᱵᱷᱮᱡᱟ ᱠᱟᱹᱫᱤᱧᱟᱭ ᱯᱟᱨᱠ ᱛᱮ ᱫᱟᱬᱟᱱ ᱟᱨ ᱠᱩᱲᱤ ᱯᱚᱴᱟᱣ᱾ এ দাদা, তোমার বাড়ি কোথায়? ᱮᱭᱟᱭ ᱫᱟᱫᱟᱹᱧ ᱠᱟᱱ ᱫᱚ᱾ ᱫᱟᱫᱟᱹᱧ ᱠᱟᱱᱟ᱾ ᱤᱧ ᱫᱚ ᱟᱢ ᱫᱟᱫᱟ ᱫᱚ ᱵᱟᱝ ᱠᱟᱹᱱᱟᱹᱧ, ᱪᱮᱫᱟᱜ ᱮᱢ ᱫᱟᱫᱟᱹᱧ ᱠᱟᱱᱟ? ᱤᱧ ᱫᱚ ᱟᱢ ᱫᱟᱫᱟ ᱫᱚ ᱵᱟᱝᱟ, ᱟᱹᱵᱤᱱᱤᱧ ᱯᱚᱴᱟᱣ ᱵᱤᱱ ᱞᱟᱹᱜᱤᱫ᱾ ᱯᱚᱴᱟᱣ? No, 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 no. ᱭᱟ, ᱵᱮᱨᱮᱫ ᱢᱮ, ᱵᱮᱨᱮᱫ ᱢᱮ᱾ ᱦᱮᱸ? ᱚᱱᱟ ᱢᱟᱲᱟᱝ ᱠᱷᱚᱱ ᱜᱤᱧ ᱢᱟᱱᱟ ᱞᱮᱫ ᱢᱮᱭᱟ ᱥᱮ? ᱦᱳᱭ᱾ ᱩᱱᱠᱤᱱ ᱠᱩᱲᱤ ᱥᱟᱞᱟᱜ ᱟᱞᱚᱢ ᱞᱟᱜᱟᱣᱟ ᱢᱮᱱᱛᱮ᱾ ᱦᱳᱭ᱾ ᱭᱟ, ᱩᱱᱠᱤᱱ ᱫᱚ ᱪᱤᱞᱤ ᱟᱵᱚ ᱚᱱᱟ ᱟᱹᱛᱩ ᱨᱮᱱ ᱴᱷᱩᱲᱠᱩ ᱵᱩᱰᱷᱤᱢ ᱧᱟᱢ ᱠᱮᱫᱮᱭᱟ, ᱦᱮᱸ? ᱴᱷᱩᱲᱠᱩ ᱵᱩᱰᱷᱤ? ᱦᱳᱭ᱾ ᱪᱮ ᱦᱟᱺᱰᱤ ᱧᱩ ᱡᱚᱠᱷᱟᱡ ᱡᱟᱦᱟᱸ ᱞᱮᱠᱟ ᱱᱚᱝᱠᱟ ᱜᱟᱛᱮ ᱠᱟᱛᱮᱢ ᱨᱚᱯᱚᱲ ᱜᱚᱫᱮᱭᱟ᱾ ᱟᱫᱚ ᱩᱱᱤ ᱫᱚ ᱜᱚᱲᱚᱢ ᱵᱩᱰᱷᱤ ᱠᱟᱱ ᱫᱚ᱾ ᱦᱳᱭ, ᱟᱫᱚ ᱱᱩᱠᱤᱱ ᱫᱚ ᱪᱤᱞᱤ ᱜᱚᱲᱚᱢ ᱵᱩᱰᱷᱤᱢ ᱧᱟᱢ ᱟᱠᱟᱫ ᱠᱤᱱᱟ? ᱥᱮ ᱩᱱᱤ ᱛᱷᱩᱝᱞᱤ ᱵᱩᱰᱷᱤ, ᱡᱟᱦᱟᱸ ᱚᱱᱮ ᱯᱟᱹᱨᱣᱟᱹ ᱠᱚᱭ ᱵᱮᱯᱟᱨ ᱵᱟᱲᱟᱭ ᱫᱚ? ᱦᱳᱭ, ᱩᱱᱤᱢ ᱧᱟᱢ ᱠᱮᱫᱮᱭᱟ, ᱦᱮᱸ? ᱩᱱᱤ ᱦᱚᱸ ᱜᱚᱲᱚᱢ ᱵᱩᱰᱷᱤ᱾ ᱩᱱᱤ ᱜᱚᱲᱚᱢ ᱵᱩᱰᱷᱤ ᱚᱱᱮ ᱡᱮ ᱜᱤᱞᱟᱹᱥ ᱨᱮ ᱯᱟᱹᱨᱣᱟᱹ ᱧᱩ ᱠᱟᱛᱮᱱ ᱡᱮ ᱟᱨᱦᱚᱸ ᱢᱮᱛᱟᱢ ᱢᱟ ᱜᱤᱛᱤᱞ ᱜᱚᱫ ᱢᱮ᱾ ᱟᱸᱡᱚᱢ ᱢᱮ, ᱟᱸᱡᱚᱢ ᱢᱮ᱾ ᱟᱹᱰᱤ ᱢᱟᱨᱟᱝ ᱤᱧ ᱵᱷᱩᱞ ᱠᱮᱜᱼᱟ, ᱵᱟᱹᱧ ᱴᱷᱤᱠᱟᱹ ᱞᱮᱫ ᱠᱤᱱᱟ ᱱᱩᱱᱟᱹᱜ ᱠᱤᱱ ᱨᱟᱹᱜᱤᱭᱟ ᱱᱚᱣᱟ ᱵᱟᱡᱟᱨ ᱨᱮᱱ ᱠᱩᱲᱤ ᱫᱚ᱾ ᱭᱟ, ᱪᱚᱞᱚ, ᱩᱴᱷᱟᱹᱜ ᱟᱞᱟᱝ, ᱟᱫᱚ ᱯᱟᱨᱠ ᱦᱚᱸ ᱵᱟᱹᱧ ᱫᱟᱬᱟᱭᱟ᱾ ᱪᱚ, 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 ᱚᱲᱟᱜ ᱛᱮᱞᱟᱝ ᱩᱴᱷᱟᱹᱜᱼᱟ᱾ ᱪᱚᱞᱚ, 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 ᱟᱫᱚ ᱵᱟᱭ ᱜᱟᱱᱚᱜᱼᱟ᱾